ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱟᱹᱜᱽᱞᱟᱹ ᱯᱟᱹᱪᱷᱞᱟᱹ ᱮᱱᱮᱡ᱾ ᱢᱟ ᱛᱚᱵᱮ ᱢᱤᱫ ᱢᱚᱱᱮᱛᱮ ᱟᱸᱡᱚᱢ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱜᱟᱵᱮ ᱛᱮᱫ ᱪᱮᱫ ᱦᱚᱸ ᱵᱟᱵᱚᱱ ᱵᱩᱡᱷᱟᱹᱣ ᱧᱟᱢ ᱫᱟᱲᱮᱭᱟᱜᱼᱟ᱾ ᱟᱨ ᱠᱟᱹᱦᱱᱤ ᱡᱩᱫᱤ ᱵᱚᱱ ᱠᱩᱥᱤᱭᱟᱜ ᱠᱷᱟᱱ ᱢᱤᱫᱴᱮᱱ ᱞᱟᱭᱤᱠ ᱮᱢ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱥᱮᱫᱟᱭ ᱡᱚᱠᱷᱮᱱ ᱢᱤᱫᱴᱟᱝ ᱦᱚᱲ ᱨᱮᱱ ᱵᱟᱹᱦᱩᱭ ᱛᱟᱦᱮᱸ ᱠᱟᱱᱟ, ᱟᱨ ᱩᱱᱤ ᱦᱚᱲ ᱫᱚ ᱢᱚᱦᱟᱡᱚᱱ ᱨᱮᱭᱟᱜ ᱛᱤᱱᱟᱹᱜ ᱪᱚᱭ ᱫᱷᱟᱨᱟᱣ ᱟᱠᱟᱫ ᱛᱟᱦᱮᱸ ᱠᱟᱱᱟ᱾ ᱦᱟᱞᱟ ᱨᱟᱠᱟᱵ ᱦᱟᱞᱟ ᱟᱬᱜᱚ ᱛᱮᱜᱮ ᱰᱷᱮᱨ ᱤᱫᱤᱭᱮᱱᱟ, ᱟᱨ ᱱᱟᱣᱟ ᱦᱚᱸᱭ ᱟᱹᱜᱩ ᱵᱚᱞᱚ ᱤᱫᱤ ᱜᱮᱭᱟ᱾ ᱟᱫᱚ ᱢᱩᱪᱟᱹᱫ ᱨᱮ ᱵᱟᱭ ᱦᱟᱞᱟ ᱪᱟᱵᱟ ᱫᱟᱲᱮᱭᱟᱜ ᱠᱟᱱᱛᱮ ᱢᱚᱦᱟᱡᱚᱱ ᱟᱹᱰᱤ ᱨᱳᱦᱮᱫ ᱠᱮᱫᱮᱭᱟ᱾ ᱚᱱᱟ ᱨᱳᱦᱮᱫ ᱵᱚᱛᱚᱨ ᱛᱮ ᱩᱱᱤ ᱦᱚᱲ ᱫᱚ ᱢᱚᱦᱟᱡᱚᱱ ᱟᱡ ᱚᱲᱟᱜ ᱥᱮᱱ ᱪᱟᱞᱟᱜ ᱮ ᱧᱮᱞ ᱞᱮᱠᱷᱟᱱ ᱩᱱᱤ ᱦᱚᱲ ᱫᱚᱭ ᱩᱠᱩ ᱵᱟᱲᱟᱭᱟ᱾ ᱟᱫᱚ ᱩᱱᱤ ᱢᱚᱦᱟᱡᱚᱱ ᱫᱚ ᱚᱱᱠᱟ ᱵᱟᱨ ᱯᱮ ᱫᱷᱟᱣ ᱪᱟᱞᱟᱣ ᱮᱱᱟ ᱟᱨ ᱵᱟᱭ ᱧᱟᱢ ᱫᱟᱲᱮᱭᱟᱭ ᱠᱷᱟᱱ ᱩᱱᱤ ᱵᱟᱹᱦᱩ ᱛᱮᱫ ᱮ ᱠᱩᱞᱤ ᱵᱟᱲᱟ ᱠᱮᱫᱮ ᱜᱮ ᱚᱠᱟᱭᱮᱱᱟᱭ ᱢᱮᱱᱛᱮ᱾ ᱟᱫᱚ ᱩᱱᱤ ᱵᱟᱹᱦᱩ ᱛᱮᱫ ᱦᱚᱸ ᱵᱟᱭ ᱞᱟᱹᱭ᱾ ᱟᱨᱦᱚᱸ ᱚᱱᱠᱟ ᱜᱮ ᱢᱤᱫ ᱫᱷᱟᱣ ᱯᱩᱥ ᱪᱟᱸᱫᱚ ᱡᱚᱠᱷᱮᱱᱮ ᱪᱟᱞᱟᱣ ᱮᱱᱟ, ᱚᱲᱟᱜ ᱨᱮ ᱦᱚᱦᱚ ᱵᱟᱲᱟᱭᱮᱫᱟ, "ᱚᱠᱟᱭᱮᱱᱟᱢ ᱯᱷᱟᱞᱱᱟ, ᱢᱮᱱᱟᱢᱟ ᱥᱮ ᱵᱟᱝ?" ᱟᱫᱚ ᱩᱱᱤ ᱦᱚᱲ ᱢᱟ ᱥᱮᱛᱟᱜ ᱟᱠᱟᱱ ᱥᱮ ᱚᱲᱟᱜ ᱨᱮᱢᱟ ᱵᱟᱭ ᱛᱟᱦᱮᱱ᱾ ᱟᱨ ᱩᱱᱤ ᱵᱟᱹᱦᱩ ᱛᱮᱫ ᱜᱮ ᱟᱨᱦᱚᱸᱭ ᱠᱩᱞᱤ ᱠᱮᱫᱮᱭᱟ, "ᱯᱷᱟᱞᱱᱟ ᱫᱚᱭ ᱚᱠᱟᱭᱮᱱᱟ?" ᱟᱫᱚᱭ ᱢᱮᱛᱟ ᱫᱮᱭᱟ, "ᱩᱱᱤ ᱫᱚ ᱟᱹᱜᱽᱞᱟᱹ ᱯᱟᱹᱪᱷᱞᱟᱹ ᱮᱱᱮᱡ ᱮ ᱥᱮᱱ ᱟᱠᱟᱱᱟ᱾" ᱮᱱᱠᱷᱟᱱ ᱩᱱᱤ ᱫᱮᱠᱚᱭ ᱢᱮᱱ ᱠᱮᱫᱟ, "ᱦᱮᱸᱫᱟ ᱢᱟᱹᱭ, ᱫᱤᱱ ᱜᱮ ᱵᱟᱹᱧ ᱧᱟᱢᱮ ᱫᱚ᱾" ᱵᱟᱹᱦᱩ ᱛᱮᱫ ᱮ ᱢᱮᱱ ᱠᱮᱫᱟ, "ᱫᱤᱱᱟᱹᱢ ᱜᱮ ᱮᱱᱮᱡ ᱮ ᱪᱟᱞᱟᱜ ᱠᱟᱱᱟ, ᱛᱟᱦᱟᱸ ᱩᱱᱤ ᱫᱚ ᱨᱟᱵᱟᱝ ᱛᱮ ᱥᱮᱸᱜᱮᱞ ᱡᱩᱞ ᱠᱟᱜᱼᱟᱭ ᱟᱨ ᱚᱸᱰᱮ ᱜᱮ ᱡᱚᱨᱚᱜ ᱠᱚᱜᱼᱟᱭ᱾" ᱩᱱᱤ ᱫᱮᱠᱚ ᱫᱚ ᱢᱟᱞᱦᱟᱱ ᱡᱚ ᱟᱠᱟᱱᱮ ᱧᱮᱞ ᱠᱮᱫ ᱛᱟᱠᱚᱣᱟ, ᱡᱷᱟᱴᱟ ᱨᱮ ᱵᱮᱵᱟᱹᱲᱤᱡ ᱡᱚ ᱟᱠᱟᱱᱟ᱾ ᱟᱫᱚ ᱩᱱᱤ ᱫᱮᱠᱚᱭ ᱢᱮᱱ ᱠᱮᱫᱟ, "ᱳ ᱢᱟᱹᱭ, ᱢᱚᱨᱚᱛ ᱛᱚ ᱱᱟᱭ, ᱥᱤᱢ ᱟᱢᱟᱠᱮ ᱫᱮ᱾" ᱩᱱᱨᱮ ᱩᱱᱤ ᱟᱹᱭ ᱢᱟᱹᱭ ᱢᱮᱱ ᱠᱮᱫᱟ, "ᱠᱤ ᱵᱚᱞᱪᱷᱤᱥ ᱦᱮᱨᱮᱞ, ᱟᱢᱨᱟ ᱱᱟᱭ ᱵᱩᱡᱷᱪᱷᱤ᱾" ᱟᱫᱚ ᱩᱱᱤ ᱫᱮᱠᱚᱭ ᱢᱮᱱ ᱠᱮᱫᱟ, "ᱥᱤᱢ ᱥᱤᱢ ᱫᱮ᱾" ᱟᱨ ᱩᱱᱤ ᱟᱹᱭ ᱢᱟᱹᱭ ᱢᱮᱱ ᱠᱮᱫᱟ, "ᱳ, ᱥᱤᱢ ᱥᱤᱢᱚᱜ ᱠᱟᱱᱟᱭ, ᱟᱢ ᱞᱟᱹᱜᱤᱫ ᱵᱟᱝ ᱫᱚᱞᱮ ᱥᱤᱢ ᱟᱠᱟᱫ ᱠᱚ, ᱵᱟᱨᱭᱟ ᱜᱮ ᱛᱟᱞᱮᱭᱟ ᱠᱤᱱ, ᱩᱱᱠᱤᱱ ᱦᱚᱸ ᱮᱸᱜᱟ ᱢᱮᱱᱛᱮ ᱞᱮ ᱫᱚᱦᱚ ᱟᱠᱟᱫ ᱠᱤᱱᱟ᱾ ᱟᱨᱮ ᱥᱤᱢ ᱥᱤᱢᱚᱜ ᱠᱟᱱᱟ, ᱪᱮᱞᱮ ᱥᱤᱢ ᱵᱷᱟᱞᱟ ᱞᱮ ᱮᱢᱟᱢᱟ, ᱵᱟᱞᱮ ᱮᱢᱟᱢ ᱞᱟᱹᱜᱤᱫ?" ᱡᱟᱹᱱᱤᱡ ᱟᱫᱚ ᱫᱮᱠᱚ ᱦᱚᱸ ᱵᱟᱭ ᱵᱩᱡᱷᱟᱹᱣ ᱮᱫᱟ ᱩᱱᱤ ᱟᱹᱭ ᱢᱟᱹᱭᱟᱜ ᱨᱚᱲ ᱫᱚ, ᱟᱨ ᱩᱱᱤ ᱟᱹᱭ ᱢᱟᱹᱭ ᱦᱚᱸ ᱫᱮᱠᱚᱣᱟᱜ ᱨᱚᱲ ᱫᱚ ᱵᱟᱭ ᱵᱩᱡᱷᱟᱹᱣ ᱮᱫᱟ᱾ ᱠᱷᱟᱱ ᱜᱮ ᱩᱱᱤ ᱫᱮᱠᱚ ᱫᱚ ᱢᱟᱞᱦᱟᱱ ᱡᱷᱟᱴᱟ ᱨᱮ ᱫᱮᱡᱚᱜ ᱠᱟᱱᱟᱭ᱾ ᱩᱱᱨᱮ ᱩᱱᱤ ᱟᱹᱭ ᱢᱟᱹᱭᱮ ᱢᱮᱱ ᱠᱮᱫᱟ, "ᱟᱭᱳ ᱱᱟ, ᱱᱩᱭ ᱫᱮᱠᱚ ᱥᱤᱢ ᱛᱤᱧ ᱵᱷᱟᱜᱟᱣ ᱠᱮᱫᱮ ᱠᱷᱟᱱ ᱡᱷᱟᱴᱟ ᱨᱮᱢ ᱫᱮᱡᱚᱜ ᱠᱟᱱ?" ᱟᱫᱚᱭ ᱢᱮᱱ ᱠᱮᱫᱟ, "ᱵᱟᱝ ᱫᱩᱧ ᱠᱟᱹᱲᱟᱹᱭᱮ?" ᱟᱨ ᱩᱱᱤ ᱫᱮᱠᱚᱭ ᱢᱮᱱ ᱜᱚᱫ ᱠᱮᱫᱟ, "ᱦᱮᱸ ᱢᱟᱹᱭ, ᱠᱟᱲᱟ ᱫᱤᱵᱤ ᱫᱚ ᱠᱤᱥᱮ ᱟᱵᱟᱫ ᱠᱚᱨᱵᱤ?" ᱟᱨᱦᱚᱸ ᱩᱱᱤ ᱟᱹᱭ ᱢᱟᱹᱭᱮ ᱢᱮᱱ ᱠᱮᱫᱟ, "ᱟᱭᱳ ᱱᱟ, ᱱᱩᱭ ᱫᱮᱠᱚ ᱫᱚ ᱵᱟᱭ ᱵᱟᱛᱟᱣᱮᱫ ᱫᱚ᱾" ᱫᱮᱥᱮ ᱱᱟ ᱛᱚᱠ ᱧᱟᱢᱟᱹᱧ ᱯᱮ, ᱱᱟᱦᱟᱜ ᱠᱷᱩᱵ ᱤᱧ ᱠᱟᱹᱰᱟᱹᱭᱮᱭᱟ᱾ ᱟᱫᱚ ᱟᱨᱦᱚᱸ ᱩᱱᱤ ᱫᱤᱠᱩᱭ ᱢᱮᱱ ᱠᱮᱫᱟ, ᱠᱟᱲᱟ ᱫᱤᱵᱤ ᱛᱚ ᱢᱟᱹᱭ, ᱵᱷᱟᱞᱚ ᱦᱚᱵᱮ, ᱥᱚᱵ ᱠᱷᱟᱞᱟᱥ ᱦᱩᱭᱟ ᱡᱟᱵᱮᱠ᱾ ᱮᱱᱠᱷᱟᱱ ᱩᱱᱤ ᱟᱹᱭ ᱢᱟᱹᱭ ᱫᱚ ᱪᱷᱩᱴᱟᱹᱣ ᱞᱮᱱ ᱛᱚᱠ ᱥᱟᱵ ᱠᱟᱛᱮ ᱫᱟᱞᱮ ᱞᱟᱹᱜᱤᱫ ᱮ ᱮᱯᱮᱞ ᱤᱫᱤ ᱜᱚᱫ ᱠᱮᱫᱟ᱾ ᱠᱷᱟᱱ ᱜᱮ ᱩᱱᱤ ᱫᱤᱠᱩ ᱢᱚᱦᱟᱡᱚᱱ ᱫᱚ ᱵᱚᱛᱚᱨ ᱛᱮ ᱫᱟᱹᱲ ᱛᱟᱵ ᱠᱮᱫᱟᱭ᱾ ᱟᱫᱚ ᱟᱹᱰᱤ ᱮᱫᱽᱨᱮ ᱪᱟᱞᱟᱣ ᱮᱱᱟ᱾ ᱫᱚᱥᱟᱨ ᱦᱤᱞᱳᱜ ᱠᱷᱟᱱ ᱜᱮ ᱥᱤᱢ ᱨᱟᱜ ᱨᱮ ᱦᱮᱡ ᱮᱱᱛᱮ ᱚᱲᱟᱜ ᱨᱮ ᱥᱮᱱ ᱮᱥᱮᱫ ᱠᱮᱫᱮᱭᱟ᱾ ᱟᱫᱚ ᱧᱟᱢ ᱠᱮᱫᱮ ᱠᱷᱟᱱᱮ ᱢᱮᱛᱟᱭ ᱠᱟᱱᱟ, ᱦᱮᱸᱫᱟ ᱯᱷᱟᱞᱱᱟ, ᱡᱮ ᱫᱷᱟᱨᱟᱣᱟᱜ ᱫᱚ ᱪᱮᱫᱟᱜ ᱵᱟᱢ ᱮᱢ ᱠᱟᱹᱛᱤᱧ ᱠᱟᱱᱟ? ᱟᱫᱚᱢ ᱤᱢᱟᱹᱧᱟ ᱥᱮ ᱵᱟᱝ? ᱢᱟ ᱚᱱᱟ ᱨᱚᱲ ᱢᱮ᱾ ᱫᱤᱱ ᱜᱮ ᱤᱧ ᱫᱚ ᱟᱢ ᱴᱷᱮᱱᱤᱧ ᱦᱤᱡᱩᱜ ᱠᱟᱱᱟ, ᱚᱲᱟᱜ ᱨᱮᱜᱮ ᱵᱟᱹᱧ ᱦᱮᱡ ᱧᱟᱢᱮᱫ ᱢᱮᱭᱟ᱾ ᱟᱫᱚ ᱟᱢ ᱵᱟᱹᱦᱩᱧ ᱠᱩᱞᱤᱭᱮ ᱠᱷᱟᱱ ᱫᱚᱭ ᱢᱮᱱᱟ, ᱵᱟᱝᱢᱟ ᱟᱹᱜᱽᱞᱟᱹ ᱯᱟᱹᱪᱷᱞᱟᱹ ᱮᱱᱮᱡ ᱮ ᱥᱮᱱ ᱟᱠᱟᱱ ᱛᱮ ᱚᱲᱟᱜ ᱨᱮᱫᱚ ᱵᱟᱢ ᱦᱮᱡ ᱧᱟᱢᱮ ᱠᱟᱱᱟ᱾ ᱟᱨ ᱦᱚᱞᱟ ᱫᱚ ᱢᱟᱞᱦᱟᱱᱤᱧ ᱜᱚᱫᱮᱫ ᱛᱟᱦᱮᱸ ᱠᱟᱱ ᱨᱮ ᱛᱚᱠ ᱟᱱᱛᱮ ᱞᱟᱜᱟ ᱠᱤᱫᱤᱧᱟ᱾ ᱟᱨ ᱪᱮᱫ ᱞᱮᱠᱟᱱ ᱮᱱᱮᱡ ᱠᱟᱱᱛᱮ ᱟᱢ ᱫᱚ ᱫᱤᱱ ᱦᱤᱞᱳᱜ ᱚᱸᱰᱮ ᱜᱮᱢ ᱪᱟᱞᱟᱜ ᱠᱟᱱᱟ? ᱟᱫᱚ ᱩᱱᱤ ᱦᱚᱲᱮ ᱢᱮᱱ ᱠᱮᱫᱟ, ᱪᱮᱫ ᱵᱟᱝ ᱥᱮ ᱥᱟᱹᱣ, ᱟᱹᱰᱤ ᱢᱚᱡᱽ ᱜᱤᱧ ᱮᱱᱮᱡ ᱠᱟᱱᱟ, ᱚᱱᱟᱛᱮ ᱤᱧ ᱫᱚ ᱫᱤᱱ ᱜᱤᱧ ᱪᱟᱞᱟᱜ ᱠᱟᱱᱟ᱾ ᱟᱫᱚ ᱩᱱᱤ ᱫᱤᱠᱩ ᱢᱮᱱ ᱠᱮᱫᱟ, ᱦᱮᱸᱫᱟ ᱢᱟᱹᱡᱷᱤ, ᱤᱧ ᱫᱩᱧ ᱪᱮᱫ ᱫᱟᱲᱮ ᱠᱮᱭᱟ ᱥᱮ ᱚᱦᱚ? ᱟᱫᱚ ᱩᱱᱤ ᱦᱚᱲᱮ ᱢᱮᱱ ᱠᱮᱫᱟ, ᱫᱤᱠᱩ ᱦᱚᱯᱚᱱ ᱢᱟ ᱟᱨᱦᱚᱸ ᱟᱹᱰᱤ ᱟᱞᱜᱟ ᱛᱮᱠᱚ ᱪᱮᱫ ᱠᱮᱭᱟ᱾ ᱩᱱᱨᱮ ᱩᱱᱤ ᱫᱤᱠᱩᱭ ᱢᱮᱱ ᱠᱮᱫᱟ, ᱤᱭᱟᱹ ᱢᱟᱹᱡᱷᱤ, ᱮᱸᱰᱮᱠᱷᱟᱱ ᱤᱧ ᱦᱚᱸ ᱪᱮᱫ ᱟᱹᱧ ᱢᱮ᱾ ᱟᱫᱚ ᱩᱱᱤ ᱦᱚᱲᱮ ᱢᱮᱱ ᱠᱮᱫᱟ, ᱦᱮᱸ, ᱮᱱᱛᱮᱢ ᱪᱮᱫ ᱠᱷᱟᱱ ᱫᱩᱧ ᱪᱮᱫ ᱟᱢᱟ, ᱟᱹᱭᱠᱟᱹ ᱚᱠᱚᱭ ᱴᱷᱮᱱ ᱦᱚᱸ ᱟᱞᱚᱢ ᱞᱟᱹᱭ ᱵᱟᱲᱟᱭᱟ᱾ ᱟᱫᱚᱭ ᱢᱮᱱ ᱠᱮᱫᱟ, ᱟᱪᱪᱷᱟ, ᱚᱠᱚᱭ ᱴᱷᱮᱱ ᱦᱚᱸ ᱵᱟᱹᱧ ᱞᱟᱹᱭᱟ᱾ ᱟᱨᱮ ᱢᱮᱛᱟ ᱫᱮᱭᱟ, ᱟᱪᱪᱷᱟ ᱵᱩᱜᱤ ᱜᱮ, ᱮᱸᱰᱮᱠᱷᱟᱱ ᱢᱟ ᱜᱟᱯᱟ ᱱᱚᱝᱠᱟ ᱟᱹᱰᱤ ᱨᱮ ᱦᱤᱡᱩᱜ ᱢᱮ᱾ ᱛᱮᱦᱮᱧ ᱫᱚ ᱱᱚᱰᱮ ᱜᱮ ᱢᱟᱨᱥᱟᱞ ᱞᱮᱱᱟ, ᱚᱱᱟᱛᱮ ᱵᱟᱝ ᱡᱩᱛ ᱞᱮᱱᱟ᱾ ᱚᱱᱟ ᱪᱮᱪᱮᱫ ᱫᱚ ᱟᱹᱰᱤ ᱨᱮ ᱪᱟᱞᱟᱜ ᱦᱩᱭᱩᱜᱼᱟ᱾ ᱢᱟ ᱜᱟᱯᱟ ᱫᱚ ᱟᱹᱰᱤ ᱨᱮ ᱦᱤᱡᱩᱜ ᱢᱮ, ᱟᱫᱚᱧ ᱪᱮᱫ ᱟᱢᱟ᱾ ᱩᱱᱨᱮ ᱢᱮᱱ ᱠᱮᱫᱟ, ᱟᱪᱪᱷᱟ, ᱮᱸᱰᱮᱠᱷᱟᱱ ᱜᱟᱯᱟ ᱫᱚ ᱟᱹᱰᱤ ᱨᱤᱧ ᱦᱤᱡᱩᱜᱼᱟ᱾ ᱮᱱᱠᱷᱟᱱ ᱩᱱᱤ ᱦᱚᱲᱮ ᱢᱮᱱ ᱠᱮᱫᱟ, ᱦᱮᱸ ᱢᱟ ᱦᱤᱡᱩᱜ ᱢᱮ, ᱟᱹᱭᱠᱟᱹ ᱚᱠᱚᱭ ᱴᱷᱮᱱ ᱦᱚᱸ ᱟᱞᱚᱢ ᱞᱟᱹᱭᱟ, ᱟᱨ ᱵᱟᱝᱠᱷᱟᱱ ᱫᱚ ᱚᱦᱚᱢ ᱪᱮᱫ ᱫᱟᱲᱮ ᱠᱮᱭᱟ᱾ ᱟᱫᱚᱭ ᱢᱮᱱ ᱠᱮᱫᱟ, ᱟᱪᱪᱷᱟ, ᱵᱟᱹᱧ ᱞᱟᱹᱭᱟ᱾ ᱚᱱᱠᱟ ᱢᱮᱱ ᱵᱟᱲᱟ ᱠᱟᱛᱮ ᱠᱤᱱ ᱟᱯᱟᱱ ᱟᱹᱯᱤᱱ ᱮᱱᱟ᱾ ᱠᱷᱟᱱ ᱜᱮ ᱩᱱᱤ ᱫᱤᱠᱩ ᱫᱚ ᱫᱚᱥᱟᱨ ᱦᱤᱞᱳᱜ ᱟᱹᱰᱤ ᱨᱮ ᱦᱮᱡ ᱜᱚᱫ ᱮᱱᱟ᱾ ᱟᱫᱚᱭ ᱦᱚᱦᱚ ᱜᱚᱫ ᱠᱮᱫᱟ, ᱪᱮᱞᱮ ᱦᱳ, ᱚᱠᱟᱨᱮ ᱢᱮᱱᱟᱢᱟ ᱥᱮ ᱵᱟᱝ? ᱟᱫᱚᱭ ᱜᱚᱝ ᱠᱮᱫᱮᱭᱟ, ᱢᱮᱱᱟᱹᱧ ᱜᱮᱭᱟ ᱢᱮᱱᱛᱮ᱾ ᱤᱱᱠᱟᱹ ᱨᱚᱲ ᱥᱟᱶ ᱛᱮᱜᱮ ᱩᱰᱩᱠ ᱮᱱᱟ᱾ ᱟᱨᱮ ᱢᱮᱱ ᱠᱮᱫᱟ, ᱨᱟᱪᱟ ᱥᱮᱱᱤᱧ ᱥᱮᱱ ᱞᱮᱱ ᱜᱮ᱾ ᱟᱫᱚ ᱠᱩᱞᱦᱤ ᱥᱮᱱᱮ ᱩᱰᱩᱠ ᱥᱮᱱ ᱠᱟᱛᱮ ᱢᱤᱫ ᱦᱚᱲᱮ ᱦᱚᱦᱚ ᱟᱹᱜᱩ ᱠᱮᱫᱮᱭᱟ᱾ ᱟᱨ ᱩᱱᱤ ᱫᱤᱠᱩᱭ ᱢᱮᱛᱟᱭ ᱠᱟᱱᱟ, ᱟᱹᱜᱽᱞᱟᱹ ᱯᱟᱹᱪᱷᱞᱟᱹ ᱮᱱᱮᱡ ᱤᱧ ᱪᱮᱫ ᱟᱢ ᱠᱷᱟᱱ ᱫᱚ ᱱᱟᱦᱟᱜ ᱪᱮᱫ ᱮᱢ ᱮᱢᱚᱜᱼᱟ? ᱟᱫᱚ ᱩᱱᱤ ᱫᱤᱠᱩᱭ ᱢᱮᱱ ᱠᱮᱫᱟ, ᱴᱟᱠᱟᱢ ᱧᱟᱢ ᱠᱷᱟᱱ ᱴᱟᱠᱟ ᱜᱮ, ᱟᱨ ᱡᱚᱢᱟᱜ ᱮᱢ ᱧᱟᱢ ᱠᱷᱟᱱ ᱫᱚ ᱡᱚᱢᱟᱜ ᱤᱧ ᱮᱢᱟᱢᱟ᱾ ᱩᱱᱤ ᱦᱚᱲᱮ ᱢᱮᱱ ᱠᱮᱫᱟ, "ᱤᱧ ᱫᱚ ᱴᱟᱠᱟ ᱦᱚᱸ ᱵᱟᱝ ᱟᱨ ᱡᱚᱢᱟᱜ ᱦᱚᱸ ᱵᱟᱝ, ᱤᱧ ᱫᱚ ᱛᱤᱱᱟᱹᱜ ᱠᱷᱚᱨᱚᱪ ᱢᱮᱱᱟᱜ ᱛᱤᱧᱟ, ᱤᱱᱟᱹᱜᱮ ᱠᱷᱟᱞᱟᱥ ᱠᱟᱹᱧ ᱢᱮ, ᱮᱸᱰᱮᱠᱷᱟᱱᱤᱧ ᱪᱮᱫ ᱟᱢᱟ, ᱟᱨ ᱵᱟᱝᱠᱷᱟᱱ ᱫᱚ ᱵᱟᱹᱧ ᱪᱮᱫ ᱠᱮᱢᱟ᱾" ᱟᱫᱚ ᱩᱱᱤ ᱢᱚᱦᱟᱡᱚᱱᱮ ᱢᱮᱱ ᱠᱮᱫᱟ, "ᱟᱪᱪᱷᱟ, ᱮᱸᱰᱮᱠᱷᱟᱱᱤᱧ ᱠᱷᱟᱞᱟᱥ ᱢᱮᱭᱟ, ᱪᱮᱫ ᱩᱛᱟᱹᱨᱟᱹᱧ ᱢᱮ ᱮᱸᱰᱮᱠᱷᱟᱱ?" ᱩᱱᱤ ᱦᱚᱲᱮ ᱢᱮᱱ ᱠᱮᱫᱟ, "ᱟᱪᱪᱷᱟ, ᱵᱷᱮᱫ ᱠᱚ ᱥᱟᱱᱟᱢᱤᱧ ᱞᱟᱹᱭ ᱩᱛᱟᱹᱨᱟᱢᱟ, ᱢᱟ ᱮᱸᱰᱮᱠᱷᱟᱱ ᱠᱷᱚᱨᱚᱪ ᱧᱩᱛᱩᱢ ᱛᱮ ᱪᱟᱨᱮᱡ ᱦᱩᱞᱮᱡ ᱢᱮ, ᱟᱨ ᱫᱮᱞᱟ ᱵᱚᱱ ᱱᱤᱛᱜᱤᱧ ᱪᱮᱫ ᱩᱛᱟᱹᱨ ᱜᱚᱫ ᱟᱢᱟ, ᱟᱨ ᱵᱟᱹᱧ ᱪᱮᱫ ᱟᱫ ᱢᱮᱭᱟ ᱢᱮᱱᱠᱷᱟᱱ ᱩᱱᱤ ᱦᱚᱲ ᱥᱟᱹᱠᱷᱤ ᱢᱮᱱᱟᱭᱟ᱾" ᱠᱷᱟᱱ ᱜᱮ ᱟᱫᱚ ᱵᱩᱡᱷᱟᱹᱣ ᱵᱟᱲᱟ ᱠᱟᱛᱮ ᱩᱱᱤ ᱫᱤᱠᱩ ᱫᱚ ᱩᱱᱤ ᱜᱩᱦᱟ ᱦᱚᱲ ᱥᱟᱢᱟᱝ ᱨᱮᱜᱮ ᱪᱟᱨᱮᱡ ᱮ ᱦᱩᱞᱮᱡ ᱠᱮᱫᱟ, ᱚᱱᱟ ᱨᱤᱱ ᱯᱟᱱ ᱧᱩᱛᱩᱢ ᱛᱮ᱾ ᱟᱨᱮ ᱢᱮᱱ ᱠᱮᱫᱟ, "ᱥᱟᱱᱟᱢ ᱨᱤᱱ ᱜᱤᱧ ᱢᱩᱠᱩᱵ ᱠᱮᱫ ᱛᱟᱢᱟ, ᱟᱫᱚ ᱫᱮᱞᱟ ᱪᱮᱫ ᱟᱹᱧ ᱢᱮ᱾" ᱟᱨ ᱩᱱᱤ ᱦᱚᱲ ᱫᱚ ᱚᱲᱟᱜ ᱛᱮ ᱵᱚᱞᱚᱭᱮᱱ ᱛᱮ ᱴᱩᱴᱠᱩᱡ ᱥᱮᱸᱜᱮᱞᱮ ᱚᱰᱚᱠ ᱠᱮᱫᱟ᱾ ᱟᱨ ᱩᱱᱤ ᱫᱤᱠᱩ ᱟᱨ ᱜᱩᱦᱟ ᱦᱚᱲ ᱵᱟᱱᱟᱨ ᱜᱮ ᱨᱤᱡᱷᱟᱹᱣ ᱤᱫᱤ ᱠᱮᱫ ᱠᱤᱱᱟ᱾ ᱟᱫᱚ ᱵᱤᱨ ᱥᱮᱱ ᱨᱮ ᱥᱮᱱ ᱠᱟᱛᱮ ᱡᱟᱱᱦᱮ ᱠᱷᱟᱹᱨᱟᱹᱭ ᱴᱷᱮᱱ ᱠᱚ ᱫᱩᱲᱩᱵ ᱮᱱᱟ᱾ ᱟᱫᱚ ᱩᱱᱤ ᱦᱚᱲᱮ ᱢᱮᱱ ᱠᱮᱫᱟ, "ᱢᱟ ᱱᱚᱰᱮ ᱜᱮ ᱠᱤᱪᱨᱤᱡ ᱫᱚ ᱥᱟᱱᱟᱢ ᱦᱚᱲ ᱵᱚᱱ ᱫᱚᱦᱚᱭᱟ᱾ ᱟᱨ ᱱᱩᱭ ᱜᱩᱦᱟ ᱦᱚᱲ ᱫᱚ ᱫᱚᱦᱚᱭ ᱨᱮᱦᱚᱸ ᱵᱟᱝ ᱨᱮᱦᱚᱸ, ᱢᱮᱱᱠᱷᱟᱱ ᱟᱞᱟᱝ ᱫᱚ ᱵᱟᱱᱟ ᱦᱚᱲ ᱞᱟᱝ ᱫᱚᱦᱚ ᱟᱱᱮᱡ ᱡᱩᱛᱩᱜᱼᱟ᱾" ᱟᱫᱚ ᱵᱟᱱᱟ ᱦᱚᱲ ᱠᱤᱱ ᱫᱚᱦᱚ ᱠᱮᱫᱟ᱾ ᱟᱨ ᱩᱱᱤ ᱜᱩᱦᱟ ᱦᱚᱲ ᱫᱚ ᱚᱱᱟ ᱠᱤᱪᱨᱤᱡ ᱴᱷᱮᱱ ᱠᱤᱱ ᱫᱩᱲᱩᱵ ᱦᱚᱪᱚ ᱠᱮᱫᱮᱭᱟ᱾ ᱟᱨ ᱟᱹᱠᱤᱱ ᱫᱚ ᱚᱱᱟ ᱡᱟᱱᱦᱮ ᱵᱩᱥᱩᱵ ᱥᱩᱨ ᱨᱮᱠᱤᱱ ᱪᱟᱞᱟᱣ ᱮᱱᱟ᱾ ᱟᱨ ᱮᱱ ᱦᱤᱞᱳᱜ ᱫᱚ ᱨᱟᱵᱟᱝ ᱦᱚᱸ ᱟᱹᱰᱤ ᱟᱸᱴ ᱨᱟᱵᱟᱝ ᱠᱟᱱ ᱛᱟᱦᱮᱸ ᱠᱟᱱᱟ᱾ ᱟᱫᱚ ᱩᱱᱤ ᱦᱚᱲ ᱫᱚ ᱡᱟᱱᱦᱮ ᱵᱩᱥᱩᱵ ᱛᱮ ᱥᱮᱸᱜᱮᱞᱮ ᱡᱩᱞ ᱠᱮᱫᱟ᱾ ᱟᱫᱚᱭ ᱢᱮᱛᱟᱭ ᱠᱟᱱᱟ, "ᱤᱭᱟᱹ ᱥᱟᱹᱣ, ᱢᱟ ᱛᱷᱚᱲᱟ ᱞᱟᱝ ᱡᱚᱨᱚᱜ ᱧᱚᱜ ᱞᱮᱱ ᱜᱮ, ᱟᱫᱚ ᱱᱟᱦᱟᱜ ᱤᱧ ᱪᱮᱫ ᱟᱢᱟ᱾" ᱟᱫᱚ ᱵᱟᱱᱟ ᱦᱚᱲ ᱠᱤᱱ ᱡᱚᱨᱚᱜ ᱟᱠᱟᱱᱟ᱾ ᱰᱷᱮᱨ ᱧᱚᱜ ᱮ ᱴᱷᱮᱠᱟᱣ ᱞᱮᱠᱷᱟᱱ ᱫᱚ ᱟᱹᱰᱤ ᱛᱟᱹᱯᱤᱥ ᱰᱷᱟᱹᱣ ᱰᱷᱟᱹᱣ ᱡᱩᱞ ᱜᱚᱫᱚᱜ ᱠᱟᱱ ᱛᱮᱠᱤᱱ ᱯᱟᱹᱡ ᱜᱚᱫᱚᱜ ᱠᱟᱱᱟ᱾ ᱟᱨᱦᱚᱸ ᱦᱟᱲᱥᱩᱲ ᱤᱫᱤᱜ ᱠᱷᱟᱱ ᱠᱤᱱ ᱥᱩᱨ ᱤᱫᱤᱜ ᱠᱟᱱᱟ᱾ ᱟᱨ ᱩᱱᱤ ᱫᱤᱠᱩᱭ ᱢᱮᱱ ᱠᱮᱫᱟ, "ᱢᱟ ᱪᱮᱫ ᱦᱚᱫ ᱟᱹᱧ ᱢᱮ, ᱤᱱᱟᱹᱜ ᱜᱮᱞᱟᱝ ᱡᱚᱨᱚᱜᱼᱟ᱾" ᱟᱫᱚ ᱩᱱᱤ ᱦᱚᱲᱮ ᱢᱮᱱ ᱠᱮᱫᱟ, "ᱱᱚᱜᱼᱚᱭ ᱪᱚᱞᱟᱝ ᱮᱱᱮᱡ ᱠᱟᱱ ᱜᱮ, ᱵᱟᱢ ᱵᱩᱡᱷᱟᱹᱣ ᱮᱫᱟ? ᱧᱮᱞ ᱢᱮ, ᱞᱟᱦᱟ ᱥᱮᱫ ᱦᱚᱸᱞᱟᱝ ᱪᱟᱞᱟᱜ ᱠᱟᱱᱟ, ᱛᱟᱭᱚᱢ ᱥᱮᱫ ᱦᱚᱸᱞᱟᱝ ᱯᱟᱹᱪᱚᱜ ᱠᱟᱱᱟ᱾ ᱱᱤᱭᱟᱹ ᱠᱟᱱ ᱜᱮᱭᱟ ᱟᱹᱜᱽᱞᱟᱹ ᱯᱟᱹᱪᱷᱞᱟᱹ ᱮᱱᱮᱡ ᱫᱚ᱾ ᱢᱟ ᱟᱫᱚ ᱠᱩᱨᱩᱢᱩᱴᱩ ᱛᱮ ᱪᱮᱫ ᱫᱚᱦᱚ ᱠᱟᱜ ᱟᱢ᱾" ᱠᱷᱟᱱ ᱜᱮ ᱩᱱᱤ ᱫᱤᱠᱩ ᱫᱚ ᱟᱹᱰᱤ ᱵᱟᱹᱲᱤᱡ ᱮ ᱠᱟᱥᱛᱟᱣ ᱮᱱᱟ᱾ ᱟᱫᱚᱭ ᱢᱮᱱ ᱠᱮᱫᱟ, "ᱵᱟᱝ, ᱱᱚᱣᱟ ᱮᱱᱮᱡ ᱵᱟᱵᱚᱫ ᱛᱮ ᱱᱩᱱᱟᱹᱜ ᱨᱤᱱ ᱫᱚ ᱚᱦᱚᱧ ᱪᱟᱵᱟ ᱠᱮᱛᱟᱢᱟ, ᱟᱢ ᱫᱚ ᱟᱹᱰᱤᱢ ᱮᱲᱮ ᱠᱤᱫᱤᱧᱟ᱾" ᱠᱷᱟᱱ ᱜᱮ ᱩᱱᱤ ᱫᱤᱠᱩ ᱫᱚᱭ ᱞᱟᱹᱭ ᱠᱮᱫᱟ ᱚᱱᱟ ᱨᱤᱱ ᱵᱟᱵᱚᱫ ᱛᱮ᱾ ᱟᱫᱚ ᱫᱤᱱ ᱛᱤᱭᱳᱜ ᱮᱱ ᱠᱷᱟᱱ ᱩᱱᱤ ᱜᱩᱦᱟ ᱦᱚᱸᱭ ᱤᱫᱤ ᱛᱚᱨᱟ ᱠᱮᱫᱮᱭᱟ᱾ ᱟᱫᱚ ᱦᱟᱹᱠᱤᱢ ᱴᱷᱮᱱ ᱩᱱᱤ ᱦᱚᱲ ᱦᱚᱸ ᱚᱱᱮ ᱠᱚ ᱜᱟᱞᱢᱟᱨᱟᱣ ᱞᱮᱫ ᱞᱮᱠᱟᱭ ᱥᱚᱣᱟᱞ ᱠᱮᱫᱟ᱾ ᱟᱨ ᱩᱱᱤ ᱜᱩᱦᱟ ᱦᱚᱸ ᱚᱱᱠᱟ ᱜᱮ ᱨᱚᱲ ᱠᱮᱫ ᱠᱷᱟᱱ ᱢᱟᱢᱞᱟ ᱫᱚ ᱰᱤᱥᱢᱤᱥ ᱮᱱ ᱛᱟᱠᱚᱣᱟ᱾ ᱟᱨ ᱩᱱᱤ ᱫᱤᱠᱩ ᱜᱮ ᱟᱹᱰᱤ ᱵᱟᱹᱲᱤᱡ ᱠᱚ ᱨᱳᱦᱮᱫ ᱠᱮᱫᱮᱭᱟ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾